ᱜᱚᱢᱠᱮ ᱠᱚ, ᱤᱧᱟᱹᱜ ᱵᱷᱤᱰᱤᱭᱳ ᱵᱷᱤᱛᱨᱤ ᱨᱮ ᱵᱷᱤᱰᱤᱭᱳ ᱢᱮᱱᱟᱜᱼᱟ, ᱚᱱᱟ ᱵᱷᱤᱛᱨᱤ ᱨᱮ ᱧᱮᱞ ᱯᱮ ᱢᱤᱫᱴᱟᱝ ᱯᱷᱳᱴᱳ ᱢᱮᱱᱟᱜᱼᱟ, ᱵᱟᱡᱮᱱᱫᱨᱚ ᱥᱤᱝ ᱛᱟᱭ ᱧᱩᱛᱩᱢ᱾ ᱩᱱᱤ ᱟᱹᱰᱤ ᱡᱚᱛᱚ ᱦᱚᱲ ᱯᱮ ᱧᱮᱞ ᱠᱟᱫᱮ ᱜᱮᱭᱟ, ᱦᱟᱞᱮᱞᱩᱭᱟ ᱦᱟᱞᱮᱞᱩᱭᱟ ᱠᱟᱛᱮ ᱥᱟᱱᱟᱢ ᱞᱮᱠᱟᱱ ᱦᱚᱲᱮ ᱵᱮᱥᱮᱫ ᱠᱚ ᱛᱟᱦᱮᱱᱟ᱾ ᱮᱠᱫᱚᱢ ᱢᱟᱱᱮ ᱴᱤᱵᱤ ᱨᱳᱜᱽ ᱦᱚᱸ, ᱢᱟᱱᱮ ᱵᱷᱟᱭᱨᱟᱥ ᱦᱚᱸ, ᱟᱨ ᱡᱤᱵᱟᱱᱩ ᱦᱚᱸ, ᱟᱨ ᱯᱨᱚᱴᱳᱡᱤᱭᱟ ᱡᱟ ᱢᱮᱱᱟᱜ ᱠᱚ ᱡᱚᱛᱚ ᱠᱚ ᱫᱟᱹᱲᱮᱫ ᱠᱟᱱ ᱛᱟᱦᱮᱱᱚᱜᱼᱟ ᱱᱩᱭᱟᱜ ᱦᱟᱞᱮᱞᱩᱭᱟ ᱟᱸᱡᱚᱢ ᱛᱮ᱾ ᱢᱮᱱᱠᱷᱟᱱ ᱟᱭᱟᱜ ᱦᱟᱞᱮᱞᱩᱭᱟ ᱱᱤᱛᱚᱜ ᱟᱭᱟᱜ ᱞᱟᱹᱜᱤᱫ ᱜᱮ ᱵᱟᱭ ᱠᱟᱹᱢᱤᱭᱮᱫ ᱠᱟᱱᱟ᱾ ᱱᱤᱛᱚᱜ ᱥᱟᱨᱟ ᱡᱤᱵᱚᱱ ᱞᱟᱹᱜᱤᱫ ᱱᱤᱛᱚᱜ ᱡᱮᱦᱮᱞ ᱦᱩᱭ ᱟᱠᱟᱱ ᱛᱟᱭᱟ, ᱪᱮᱫᱟᱜ ᱥᱮ ᱱᱩᱭ ᱢᱤᱫᱴᱮᱱ ᱨᱮᱯᱤᱥᱴ ᱠᱟᱱᱟᱭ, ᱱᱚᱝᱠᱟ ᱢᱮᱱᱛᱮᱭ ᱥᱟᱵ ᱧᱟᱢ ᱟᱠᱟᱱᱟ᱾ ᱱᱚᱝᱠᱟᱱᱟᱜ ᱫᱩᱨᱜᱷᱚᱴᱚᱱᱟ ᱢᱟᱱᱮ ᱟᱹᱰᱤᱜᱟᱱ ᱪᱟᱨᱪ ᱨᱮᱜᱮ ᱧᱟᱢᱚᱜᱚᱜᱼᱟ, ᱟᱹᱰᱤᱜᱟᱱ ᱯᱷᱟᱫᱟᱨ ᱦᱚᱸᱠᱚ ᱠᱚᱨᱟᱣ ᱟᱠᱟᱫᱼᱟ, ᱢᱮᱱᱠᱷᱟᱱ ᱚᱸᱰᱮ ᱟᱯᱱᱟᱨ ᱦᱚᱲ ᱠᱟᱱᱟ ᱠᱚ ᱢᱮᱱᱛᱮ ᱩᱱᱠᱩ ᱫᱚ ᱤᱠᱟᱹ ᱠᱚ ᱧᱟᱢ ᱟᱠᱟᱫᱼᱟ, ᱱᱚᱝᱠᱟ ᱯᱟᱱᱤᱥᱢᱮᱱᱴ ᱵᱟᱝ ᱠᱚ ᱧᱟᱢ ᱟᱠᱟᱫᱼᱟ᱾ ᱟᱯᱮ ᱵᱚ ᱱᱟᱥᱮᱭᱟᱜ ᱵᱩᱡᱷᱟᱹᱣ ᱯᱮ ᱱᱟᱦᱟᱜ, ᱯᱷᱟᱫᱟᱨ ᱫᱚ ᱵᱚᱞᱮ ᱰᱟᱺᱜᱩᱣᱟᱹ ᱛᱮ ᱛᱟᱦᱮᱱ ᱞᱟᱜᱟᱜᱼᱟ, ᱥᱤᱥᱴᱟᱨ ᱫᱚ ᱵᱟᱯᱞᱟ ᱵᱟᱭ ᱜᱟᱱᱚᱜᱼᱟ, ᱩᱱᱤ ᱦᱚᱸ ᱰᱟᱺᱜᱩᱣᱟᱹ ᱛᱮ ᱛᱟᱦᱮᱱᱚᱜ ᱜᱟᱱᱚᱜᱼᱟ᱾ ᱵᱷᱟᱹᱭ, ᱱᱚᱣᱟ ᱠᱷᱨᱤᱥᱴᱟᱱ ᱫᱷᱚᱨᱚᱢ ᱫᱚ ᱟᱵᱚ ᱡᱚᱛᱚ ᱦᱚᱲ ᱵᱚᱱ ᱵᱟᱰᱟᱭᱟ ᱵᱤᱫᱮᱥᱤ ᱫᱷᱚᱨᱢᱚ ᱠᱟᱱᱟ᱾ ᱵᱤᱫᱮᱥᱤ ᱨᱮᱫᱚ ᱱᱩᱠᱩ ᱚᱠᱟᱨᱮ ᱢᱮᱱᱟᱜ ᱠᱚ, ᱚᱸᱰᱮ ᱫᱚ ᱥᱮᱠᱥ ᱯᱷᱨᱤ ᱢᱮᱱᱟᱜᱼᱟ᱾ ᱟᱨ ᱱᱤᱛᱚᱜ ᱤᱱᱰᱤᱭᱟ ᱨᱮᱱ ᱡᱟᱦᱟᱸ ᱯᱷᱟᱫᱟᱨ ᱢᱮᱱᱟᱜ ᱟᱠᱟᱫ ᱠᱚ, ᱱᱩᱠᱩ ᱞᱟᱹᱜᱤᱫ ᱫᱚ ᱵᱟᱯᱞᱟ ᱵᱟᱭ ᱜᱟᱱᱚᱜᱼᱟ, ᱥᱚᱝᱥᱟᱨ ᱵᱟᱭ ᱜᱟᱱᱚᱜᱼᱟ᱾ ᱠᱩᱲᱤ ᱦᱚᱸ ᱡᱟᱦᱟᱸ ᱥᱤᱥᱴᱟᱨ ᱢᱮᱱᱟᱜ ᱟᱠᱟᱫ ᱠᱚ, ᱱᱩᱠᱩ ᱦᱚᱸ ᱵᱟᱯᱞᱟ ᱵᱟᱭ ᱜᱟᱱᱚᱜᱼᱟ᱾ ᱟᱨ ᱦᱟᱯ ᱯᱮᱱᱴ ᱦᱚᱨᱚᱜ ᱦᱚᱸ ᱵᱟᱭ ᱜᱟᱱᱚᱜᱼᱟ, ᱥᱮᱱᱰᱳ ᱜᱚᱧᱡᱤ ᱦᱚᱨᱚᱜ ᱦᱚᱸ ᱵᱟᱭ ᱜᱟᱱᱚᱜᱼᱟ᱾ ᱛᱚ ᱱᱟᱥᱮᱭᱟᱜ ᱞᱚᱡᱤᱠ ᱞᱟᱜᱟᱣ ᱯᱮ ᱡᱮ ᱱᱩᱠᱩ ᱦᱟᱨᱟ ᱜᱚᱫᱚᱜ ᱡᱩᱣᱟᱹᱱ ᱠᱷᱚᱱ ᱦᱟᱲᱟᱢᱚᱜ ᱫᱷᱟᱹᱨᱤᱡ ᱰᱟᱺᱜᱩᱣᱟᱹ ᱛᱮ ᱪᱮᱠᱟ ᱛᱮᱠᱚ ᱛᱟᱦᱮᱸ ᱫᱟᱲᱮᱭᱟᱜᱼᱟ? ᱟᱹᱰᱤ ᱪᱤᱱᱛᱟᱹ ᱨᱮᱭᱟᱜ ᱵᱤᱥᱚᱭ ᱠᱟᱱᱟ, ᱟᱹᱰᱤ ᱪᱤᱱᱛᱟᱹ ᱨᱮᱭᱟᱜ ᱵᱤᱥᱚᱭ ᱠᱟᱱᱟ᱾ ᱦᱮᱸ, ᱮᱴᱟᱜ ᱫᱷᱚᱨᱢᱚ ᱨᱮᱦᱚᱸ ᱱᱚᱝᱠᱟᱱ ᱠᱚᱠᱚ ᱧᱟᱢ ᱟᱠᱟᱱᱟ, ᱨᱟᱢ ᱨᱚᱦᱤᱢᱮ ᱧᱟᱢ ᱟᱠᱟᱱᱟ, ᱮᱱᱠᱷᱟᱱ ᱟᱨᱦᱚᱸ ᱮᱴᱟᱜ ᱮᱴᱟᱜ ᱠᱚᱠᱚ ᱧᱟᱢ ᱟᱠᱟᱱᱟ, ᱱᱚᱝᱠᱟ ᱢᱮᱱᱟᱜ ᱠᱚᱣᱟ᱾ ᱢᱮᱱᱠᱷᱟᱱ ᱟᱯᱮ ᱤᱧᱟᱹᱜ ᱠᱟᱛᱷᱟ ᱟᱯᱮ ᱱᱟᱥᱮᱭᱟᱜ ᱦᱩᱫᱤᱥ ᱯᱮ, ᱦᱩᱫᱤᱥ ᱯᱮ, ᱟᱨ ᱦᱩᱫᱤᱥ ᱵᱟᱲᱟ ᱠᱟᱛᱮ ᱱᱤᱭᱟᱹ ᱵᱷᱤᱰᱤᱭᱳ ᱫᱚ ᱧᱮᱞ ᱯᱩᱨᱟᱹᱣ ᱯᱮ᱾ ये हालेलुया वाला विजेंद्र सिंह तो याद होगा ना, जो हालेलुया करके और हाथ ऐसे ऐसे हिला के और ड्रामे कर करके लोगों को ठीक किया करता था। इसको उम्र कैद की सजा सुनाई गई है रेप केस में। तो जब इसको उम्र कैद की सजा सुनाई गई तो जज के सामने गिड़गिड़ा रहा था कि मुझे थोड़ी सी राहत दी जाए, मेरी बीवी घर में बीमार है। देखो, बीमारी का बहाना भी किसने दिया? जो हालेलुया करके कैंसर, लंगड़े, लूले, एड्स, टीबी, बड़ी से बड़ी बीमारियां ठीक कर देता था। और ये बड़ी से बड़ी बीमारियां ठीक करने वाला अपनी बीवी को ठीक नहीं कर पाया। सेम यही बात जज ने भी उसको बोली कि जब तू इतने लोगों को हालेलुया करके ठीक कर सकता है, तो अपनी बीवी को भी हालेलुया करके ठीक कर दे। बोलो हालेलुया। ᱜᱚᱢᱠᱮ ᱠᱚ, ᱞᱟᱹᱭ ᱫᱟᱠᱚ ᱵᱟᱝᱢᱟ ᱵᱟᱡᱮᱱᱫᱨᱚ ᱥᱤᱝ ᱫᱚ ᱱᱚᱝᱠᱟ ᱜᱮ ᱠᱩᱲᱤ ᱠᱚ ᱧᱟᱢᱚᱜᱼᱟ ᱮᱵᱮᱞᱮᱵᱮᱞ, ᱪᱮᱫᱟᱜ ᱥᱮ ᱩᱱᱠᱩ ᱡᱚᱴᱮᱫ ᱡᱚᱯᱚᱴᱮᱫ ᱢᱟ ᱟᱹᱰᱤ ᱟᱸᱴ ᱜᱮ ᱜᱟᱱᱚᱜᱼᱟ, ᱟᱹᱰᱤ ᱵᱷᱟᱜᱮ ᱠᱚ ᱢᱚᱱᱮᱭᱟ᱾ ᱟᱨᱦᱚᱸ ᱡᱚᱦᱟ ᱡᱚᱦᱟ ᱪᱚᱜ ᱠᱚᱫᱚ ᱵᱚᱞᱮ ᱩᱱᱠᱩᱣᱟᱜ ᱥᱚᱱᱢᱟᱱ ᱦᱚᱸ ᱠᱟᱱᱟ᱾ ᱛᱚ ᱰᱚᱵᱚᱜ ᱡᱚᱦᱟᱨ ᱠᱟᱱ ᱛᱟᱠᱚᱣᱟ᱾ ᱛᱚ ᱱᱚᱣᱟ ᱠᱚ ᱧᱟᱢ ᱞᱳᱵᱷ ᱠᱷᱟᱹᱛᱤᱨ ᱛᱮᱜᱮ ᱵᱟᱡᱮᱱᱫᱨᱚ ᱥᱤᱝ ᱫᱚ ᱯᱟᱥᱮᱡ ᱮ ᱪᱟᱞᱟᱣ ᱞᱮᱱᱟ ᱟᱨ ᱯᱟᱥᱴᱚᱨ ᱮ ᱵᱮᱱᱟᱣ ᱞᱮᱱᱟ᱾ ᱟᱨ ᱛᱤᱦᱤᱧ ᱚᱱᱟ ᱨᱮᱭᱟᱜ ᱯᱨᱚᱢᱟᱱ ᱧᱟᱢ ᱮᱱᱟ᱾ ᱟᱯᱮ ᱪᱮᱫ ᱯᱮ ᱢᱮᱱᱫᱟ, ᱱᱚᱝᱠᱟ ᱜᱮ ᱪᱮᱫ ᱫᱤᱠᱩ ᱫᱚ ᱞᱳᱵᱷ ᱧᱟᱢᱛᱮ, ᱞᱳᱵᱷ ᱠᱷᱟᱹᱛᱤᱨ ᱛᱮᱠᱚ ᱪᱟᱞᱟᱜ ᱠᱟᱱᱟ ᱥᱮ ᱪᱮᱫ ᱠᱟᱱᱟ? ᱡᱟᱦᱟᱸᱴᱟᱜ ᱫᱷᱚᱨᱚᱢ ᱵᱟᱹᱲᱤᱡ ᱫᱚ ᱵᱟᱝ ᱠᱟᱱᱟ, ᱫᱷᱚᱨᱚᱢ ᱫᱚ ᱡᱚᱛᱚ ᱜᱮ ᱢᱚᱡᱽ ᱜᱮᱭᱟ ᱟᱨ ᱡᱚᱛᱚ ᱜᱮ ᱤᱱᱠᱟᱱ ᱜᱮᱭᱟ᱾ ᱵᱩᱡᱷᱟᱹᱣ ᱠᱮᱫᱟ ᱯᱮ? ᱟᱫᱚ ᱱᱤᱭᱟᱹᱛ ᱚᱠᱟ ᱞᱮᱠᱟᱱᱟᱜ ᱠᱟᱱᱟ ᱚᱠᱚᱭᱟᱜ, ᱱᱚᱣᱟ ᱦᱩᱭᱱᱟ ᱠᱟᱛᱷᱟ᱾ ᱢᱮᱱᱠᱷᱟᱱ ᱵᱟᱹᱲᱤᱡ ᱠᱷᱟᱱ ᱥᱟᱫᱷᱟᱨᱚᱱ ᱦᱚᱲ ᱠᱚ ᱵᱟᱹᱲᱤᱡᱟ, ᱢᱮᱱᱠᱷᱟᱱ ᱫᱷᱚᱨᱢᱚ ᱟᱹᱭᱩᱨ ᱜᱩᱨᱩ ᱫᱚ ᱪᱮᱫᱟᱜ ᱠᱚ ᱵᱟᱹᱲᱤᱡᱟ? ᱪᱟᱦᱮ ᱩᱱᱤ ᱥᱟᱨᱱᱟ ᱫᱷᱚᱨᱚᱢ ᱜᱮ ᱦᱩᱭ ᱦᱚᱪᱚᱣᱟᱱ, ᱪᱟᱦᱮ ᱩᱱᱤ ᱦᱤᱱᱫᱩ ᱫᱷᱚᱨᱚᱢ ᱜᱮ ᱦᱩᱭ ᱦᱚᱪᱚᱣᱟᱱ, ᱪᱟᱦᱮ ᱢᱩᱥᱞᱤᱢ ᱫᱷᱚᱨᱚᱢ ᱜᱮ ᱦᱩᱭ ᱦᱚᱪᱚᱣᱟᱱ, ᱪᱟᱦᱮ ᱠᱷᱨᱤᱥᱴᱟᱱ ᱫᱷᱚᱨᱚᱢ ᱜᱮ ᱦᱩᱭ ᱦᱚᱪᱚᱣᱟᱱ᱾ ᱟᱯᱮᱭᱟᱜ ᱨᱟᱭ ᱫᱚ ᱪᱮᱫ ᱠᱟᱱᱟ? ᱟᱯᱮ ᱥᱮᱭᱟᱨ ᱛᱟᱵᱚ ᱯᱮ, ᱞᱟᱭᱤᱠ ᱛᱟᱵᱚ ᱯᱮ ᱟᱨ ᱵᱟᱰᱟᱭ ᱦᱚᱪᱚ ᱠᱟᱛᱟᱵᱚ ᱯᱮ ᱡᱮ ᱪᱮᱫ ᱪᱟᱞᱟᱜ ᱠᱟᱱᱟ, ᱡᱮ ᱟᱵᱚᱣᱟᱜ ᱤᱱᱰᱤᱭᱟ ᱨᱮᱫᱚ ᱵᱟᱢ ᱥᱚᱝᱥᱟᱨ ᱫᱟᱲᱮᱭᱟᱜᱼᱟ, ᱵᱤᱫᱮᱥ ᱨᱮᱫᱚ ᱥᱮᱠᱥ ᱯᱷᱨᱤ, ᱤᱱᱰᱤᱭᱟ ᱨᱮᱫᱚ ᱰᱟᱺᱜᱩᱣᱟᱹ ᱛᱮ ᱦᱟᱲᱟᱢᱚᱜ ᱞᱟᱜᱟᱣ ᱟᱢᱟ, ᱥᱤᱥᱴᱟᱨᱚᱜ ᱠᱷᱟᱱ ᱰᱟᱺᱜᱩᱣᱟᱹ ᱛᱮ ᱵᱩᱰᱷᱤᱜ ᱞᱟᱜᱟᱣ ᱟᱢᱟ᱾ ᱵᱟᱰᱟᱭ ᱦᱚᱪᱚ ᱠᱚᱯᱮ ᱮᱴᱟᱜ ᱦᱚᱲ ᱠᱚ ᱥᱮᱭᱟᱨ ᱠᱟᱛᱮ᱾